ᱧᱤᱫᱟᱹ ᱟᱸᱜᱟ ᱞᱮᱱᱠᱷᱟᱱ ᱜᱮ ᱜᱳᱣᱟ ᱟᱨ ᱩᱛᱛᱚᱨᱟᱠᱷᱚᱸᱰ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱮᱛᱚᱦᱚᱵᱚᱜᱼᱟ ᱟᱨ ᱚᱱᱟ ᱥᱟᱶᱛᱮ ᱩᱛᱛᱚᱨ ᱯᱨᱚᱫᱮᱥ ᱯᱚᱱᱚᱛ ᱨᱮᱭᱟᱜ ᱫᱚᱥᱟᱨ ᱯᱷᱮᱡᱽ ᱨᱮ 55 ᱜᱚᱴᱟᱝ ᱥᱤᱴ ᱨᱮ ᱵᱤᱫᱷᱟᱱ ᱥᱚᱵᱷᱟ ᱦᱚᱸ ᱪᱟᱞᱟᱜᱼᱟ᱾ ᱟᱨ ᱚᱱᱟ ᱵᱟᱪᱷᱱᱟᱣ ᱱᱟᱯᱟᱭ ᱥᱟᱹᱦᱤᱡ ᱠᱚᱨᱟᱣ ᱞᱟᱹᱜᱤᱫ ᱛᱮ ᱤᱞᱮᱠᱥᱚᱱ ᱠᱚᱢᱤᱥᱚᱱ ᱠᱩᱨᱩᱢᱩᱴᱩ ᱨᱮᱭ ᱪᱷᱩᱴᱟᱹᱣ ᱟᱠᱟᱱᱟ᱾ ᱛᱚᱵᱮ 2022 ᱨᱮᱭᱟᱜ ᱵᱤᱫᱷᱟᱱ ᱥᱚᱵᱷᱟ ᱵᱟᱪᱷᱱᱟᱣ ᱫᱤᱥᱚᱢ ᱨᱮᱭᱟᱜ ᱢᱚᱬᱮ ᱜᱚᱴᱟᱝ ᱯᱚᱱᱚᱛ ᱨᱮ ᱢᱮᱱᱟᱜᱼᱟ ᱟᱨ ᱮᱛᱚᱦᱚᱵ ᱫᱚ 10 ᱟᱱᱟᱝ ᱯᱷᱮᱵᱽᱨᱩᱣᱟᱨᱤ ᱨᱮ ᱦᱩᱭ ᱟᱠᱟᱱᱟ᱾ उत्तराखंड में कांग्रेस ने 10 साल राज किया, बीजेपी ने 10 साल राज किया। गोवा में कांग्रेस ने 27 साल राज किया, बीजेपी ने 15 साल राज किया। इन दोनों पार्टियों ने लूटने के सिवा कोई काम नहीं किया। आज गोवा की जो इतनी बुरी हालत है, वो इन दोनों पार्टियों की वजह से है। उत्तराखंड की जो इतनी बुरी हालत है, वो इन दोनों पार्टियों की वजह से है। अगर आप दोबारा इनको वोट देंगे, तो ये ऐसे ही चलता रहेगा, सिचुएशन ऐसे ही चलती रहेगी, ज़िंदगी ऐसे ही चलती रहेगी, ऐसे ही लूटते रहेंगे ये लोग। इस बार एक नई पार्टी आई है, आम आदमी पार्टी, जिसने दिल्ली में बहुत अच्छा काम करके दिखाया है। दिल्ली में एक कट्टर ईमानदार सरकार दी, दिल्ली में स्कूल ठीक किए, हॉस्पिटल ठीक किए, बिजली ठीक की। एक मौका आप आम आदमी पार्टी को देके देखो। ᱩᱛᱛᱚᱨ ᱯᱨᱚᱫᱮᱥ ᱨᱮᱭᱟᱜ ᱵᱤᱫᱷᱟᱱ ᱥᱚᱵᱷᱟ ᱵᱟᱪᱷᱱᱟᱣ ᱛᱟᱞᱟᱛᱮ᱾ ᱛᱚᱵᱮ ᱵᱟᱰᱟᱭ ᱛᱮᱭᱟᱜ ᱠᱟᱛᱷᱟ, ᱩᱛᱛᱚᱨᱟᱠᱷᱚᱸᱰ ᱟᱨ ᱜᱳᱣᱟ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱫᱚ ᱢᱤᱫ ᱯᱷᱮᱡᱽ ᱨᱮᱜᱮ ᱦᱩᱭ ᱥᱟᱹᱛᱚᱜ ᱨᱮᱦᱚᱸ, ᱩᱛᱛᱚᱨ ᱯᱨᱚᱫᱮᱥ ᱨᱮᱭᱟᱜ ᱵᱤᱫᱷᱟᱱ ᱥᱚᱵᱷᱟ ᱵᱟᱪᱷᱱᱟᱣ ᱫᱚ ᱮᱭᱟᱭ ᱛᱷᱚᱠ ᱨᱮ ᱦᱩᱭ ᱥᱟᱹᱛᱚᱜᱼᱟ᱾ ᱪᱮᱫᱟᱜ ᱥᱮ ᱩᱛᱛᱚᱨ ᱯᱨᱚᱫᱮᱥ ᱨᱮᱭᱟᱜ ᱵᱤᱫᱷᱟᱱ ᱥᱚᱵᱷᱟ ᱵᱟᱪᱷᱱᱟᱣ ᱫᱚ ᱫᱤᱥᱚᱢ ᱨᱮᱭᱟᱝ ᱡᱚᱛᱚ ᱠᱷᱚᱱ ᱵᱟᱹᱲᱛᱤ ᱵᱤᱫᱷᱟᱱ ᱥᱚᱵᱷᱟ ᱥᱤᱴ ᱢᱮᱱᱟᱜᱼᱟ ᱟᱨ ᱚᱱᱟ ᱠᱷᱟᱹᱛᱤᱨ ᱜᱮ ᱚᱸᱰᱮᱱᱟᱜ ᱡᱚᱱᱚᱥᱚᱝᱠᱷᱟ ᱦᱚᱸ ᱟᱹᱰᱤ ᱜᱮ ᱵᱟᱹᱲᱛᱤ ᱜᱮᱭᱟ᱾ ᱚᱱᱟᱛᱮ ᱟᱹᱰᱤ ᱜᱟᱱ ᱨᱟᱡᱽᱟᱹᱨᱤ ᱠᱚᱣᱟᱜ ᱢᱮᱱ, ᱩᱛᱛᱚᱨ ᱯᱨᱚᱫᱮᱥ ᱯᱚᱱᱚᱛ ᱨᱮ ᱡᱟᱦᱟᱸᱭ ᱨᱟᱡᱽᱟᱹᱨᱤ ᱫᱚᱞᱟᱜ ᱜᱮ ᱥᱚᱨᱠᱟᱨ ᱵᱮᱱᱟᱣᱟ, ᱩᱱᱤ ᱜᱮ ᱠᱮᱱᱫᱨᱚ ᱨᱮ ᱥᱚᱨᱠᱟᱨ ᱵᱮᱱᱟᱣ ᱨᱮᱭᱟᱜ ᱫᱟᱣ ᱫᱚ ᱵᱟᱹᱲᱛᱤ ᱛᱟᱦᱮᱱ ᱛᱟᱭᱟ᱾ ᱟᱨ ᱚᱱᱟ ᱠᱷᱟᱹᱛᱤᱨ ᱜᱮ ᱯᱟᱞᱮᱱ ᱩᱛᱛᱚᱨ ᱯᱨᱚᱫᱮᱥ ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱥᱟᱱᱟᱢ ᱨᱟᱡᱽᱟᱹᱨᱤ ᱫᱚᱞ ᱜᱮ ᱟᱹᱰᱤ ᱡᱳᱨ ᱯᱨᱚᱪᱟᱨ ᱠᱟᱹᱢᱤ ᱦᱚᱨᱟ ᱨᱮᱠᱚ ᱪᱷᱩᱴᱟᱹᱣ ᱞᱮᱱᱟ᱾ ᱛᱚᱵᱮ 2022 ᱨᱮᱭᱟᱜ ᱢᱚᱬᱮ ᱜᱚᱴᱟᱝ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱥᱟᱶᱛᱮ ᱯᱨᱚᱪᱟᱨ ᱠᱟᱹᱢᱤ ᱦᱚᱨᱟ ᱧᱮᱞ ᱞᱮᱠᱷᱟᱱ ᱛᱷᱚᱲᱟ ᱵᱷᱮᱜᱟᱨ ᱧᱚᱜ ᱜᱮᱭᱟ᱾ ᱪᱮᱫᱟᱜ ᱥᱮ 2022 ᱢᱮᱱᱫᱚ ᱱᱮᱥ ᱫᱚ ᱠᱳᱵᱷᱤᱰ ᱯᱮᱱᱰᱟᱢᱤᱠ ᱱᱤᱛ ᱦᱚᱸ ᱫᱤᱥᱚᱢ ᱠᱷᱚᱱ ᱵᱟᱝ ᱜᱮ ᱪᱟᱵᱟ ᱩᱛᱟᱹᱨ ᱟᱠᱟᱱᱟ᱾ ᱟᱨ ᱚᱱᱟ ᱠᱷᱟᱹᱛᱤᱨ ᱜᱮ ᱤᱞᱮᱠᱥᱚᱱ ᱠᱚᱢᱤᱥᱚᱱ ᱯᱨᱚᱪᱟᱨ ᱠᱟᱹᱢᱤ ᱦᱚᱨᱟ ᱥᱮ ᱵᱟᱪᱷᱱᱟᱣ ᱨᱮ ᱟᱹᱰᱤ ᱜᱟᱱ ᱟᱹᱱ ᱟᱹᱨᱤ ᱢᱟᱱᱟᱣ ᱵᱟᱛᱟᱣ ᱨᱮᱭᱟᱜ ᱟᱸᱫᱮ ᱮᱢ ᱟᱠᱟᱫᱟ᱾ ᱟᱨ ᱚᱱᱟ ᱟᱹᱱ ᱟᱹᱨᱤ ᱢᱟᱱᱟᱣ ᱵᱟᱛᱟᱣ ᱵᱟᱝ ᱦᱩᱭ ᱞᱮᱱᱠᱷᱟᱱ ᱫᱚᱞ ᱪᱮᱛᱟᱱ ᱨᱮ ᱟᱹᱱ ᱟᱹᱨᱤ ᱠᱟᱲᱜᱚᱞᱚᱴᱚᱢ ᱤᱫᱤ ᱠᱟᱛᱮ ᱵᱮᱵᱚᱥᱛᱷᱟ ᱦᱚᱸᱭ ᱦᱟᱛᱟᱣᱟ ᱤᱞᱮᱠᱥᱚᱱ ᱠᱚᱢᱤᱥᱚᱱ᱾ यहाँ से पलायन बहुत है। पलायन क्यों होता है? पलायन इसलिए होता है कि प्रदेश में रोजगार पैदा नहीं हो रहे हैं। और आपके प्रदेश के पास तो सब कुछ है, हिमालय है, प्रकृति है, पर्यटन के मौके हैं। जो कोई नौजवान एक छोटा सा पर्यटन के लिए भी अपना बिजनेस शुरू करना चाहे, उसको सुविधा मिलनी चाहिए, सहायता मिलनी चाहिए। सब कुछ है, हुनर है आपके प्रदेश में, लेकिन रोजगार नहीं है, रोजगार नहीं है। रोजगार के लिए आपके यहाँ से लोग पलायन करके बाहर जा रहे हैं। कुछ दिनों पहले प्रधानमंत्री जी ने संसद में कहा कि कांग्रेस पार्टी ने इन लोगों की मदद की, कोरोना फैला दिया पूरे देश में राजनीति करके। तो हम क्या करते, मैं पूछना चाहती हूँ। आपके भाई बहन सड़क पे चल के आ रहे थे, पैदल आ रहे थे, कोई सुविधा नहीं थी, कोई साधन नहीं था। क्या हम उनको ऐसे ही छोड़ देते? अभी बाबा मुख्यमंत्री आए थे, वो कह रहे थे कि बदायूं का मेडिकल कॉलेज बनवाया है। उन्होंने मेडिकल कॉलेज को आगे नहीं बढ़ाया। ये मेडिकल कॉलेज नहीं बचा, अब ये खाली कॉलेज हो गया है। ये मेडिकल कॉलेज नहीं है, ये खाली कॉलेज है। और इसलिए खाली कॉलेज बोल रहा हूं मैं कि न डॉक्टर बचे हैं वहां पर, न नर्सें बची हैं, न पैरामेडिकल स्टाफ बचा है, न दवाई मिल रही है, न ऑपरेशन हो रहे हैं। ये मेडिकल कॉलेज जो मेडिकल कॉलेज था, बाबा मुख्यमंत्री ने इसको खाली कॉलेज बना दिया है। ᱩᱛᱛᱚᱨ ᱯᱨᱚᱫᱮᱥ ᱯᱚᱱᱚᱛ ᱨᱮᱭᱟᱜ ᱫᱚᱥᱟᱨ ᱯᱷᱮᱡᱽ ᱵᱟᱪᱷᱱᱟᱣ ᱨᱮ ᱱᱤᱨᱱᱟᱭᱚᱠ ᱵᱷᱩᱢᱤᱠᱟ ᱞᱮᱠᱟᱛᱮ ᱢᱩᱥᱞᱤᱢ ᱵᱷᱳᱴᱟᱨ ᱠᱚᱣᱟᱜ ᱥᱚᱝᱠᱷᱟ ᱜᱮ ᱵᱟᱹᱲᱛᱤᱭᱟ᱾ ᱟᱨ 2017 ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱯᱚᱥᱪᱤᱢ ᱩᱛᱛᱚᱨ ᱯᱨᱚᱫᱮᱥ ᱠᱷᱚᱱ ᱥᱚᱢᱟᱡᱽᱵᱟᱫᱤ ᱯᱟᱨᱴᱤ ᱨᱮᱱ 11 ᱜᱚᱴᱟᱝ ᱮᱢᱮᱞᱮ ᱠᱚ ᱡᱤᱛᱠᱟᱹᱨ ᱞᱮᱱ ᱛᱟᱦᱮᱸᱫ᱾ 2017 ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱢᱳᱫᱤ ᱡᱷᱚᱲ ᱪᱟᱞᱟᱜ ᱠᱟᱱ ᱛᱟᱦᱮᱸ ᱨᱮᱦᱚᱸ, ᱥᱚᱢᱟᱡᱽᱵᱟᱫᱤ ᱯᱟᱨᱴᱤ 27 ᱥᱤᱴ ᱟᱨ ᱵᱤᱡᱮᱯᱤ 13 ᱥᱤᱴ ᱜᱮᱠᱚ ᱡᱤᱛᱠᱟᱹᱨ ᱞᱮᱱᱟ᱾ ᱛᱚᱵᱮ ᱵᱟᱰᱟᱭ ᱛᱮᱭᱟᱜ ᱠᱟᱛᱷᱟ, 2017 ᱨᱮᱭᱟᱜ ᱵᱤᱫᱷᱟᱱ ᱥᱚᱵᱷᱟ ᱵᱟᱪᱷᱱᱟᱣ ᱨᱮ ᱡᱟᱦᱟᱸ ᱠᱚ ᱥᱤᱴ ᱨᱮ ᱢᱩᱥᱞᱤᱢ ᱵᱷᱳᱴᱟᱨᱥ ᱠᱚᱣᱟᱜ ᱥᱚᱝᱠᱷᱟ ᱠᱚᱢ ᱜᱮ ᱛᱟᱦᱮᱸ ᱠᱟᱱᱟ, ᱚᱱᱟ ᱠᱚ ᱥᱤᱴ ᱨᱮ ᱵᱤᱡᱮᱯᱤ ᱨᱟᱡᱽᱟᱹᱨᱤ ᱫᱚᱞ ᱡᱤᱛᱠᱟᱹᱨ ᱞᱮᱱᱟᱭ᱾ ᱢᱮᱱᱠᱷᱟᱱ 2017 ᱨᱮᱭᱟᱜ ᱵᱤᱫᱷᱟᱱ ᱥᱚᱵᱷᱟ ᱵᱟᱪᱷᱱᱟᱣ ᱞᱮᱠᱟ ᱱᱮᱥᱟᱜ ᱵᱤᱫᱷᱟᱱ ᱥᱚᱵᱷᱟ ᱵᱟᱪᱷᱱᱟᱣ ᱨᱮ ᱵᱤᱡᱮᱯᱤ ᱨᱟᱡᱽᱟᱹᱨᱤ ᱫᱚᱞ ᱞᱟᱹᱜᱤᱫ ᱛᱮ ᱦᱟᱹᱱ ᱜᱮ ᱦᱩᱭ ᱫᱟᱲᱮᱭᱟᱜᱼᱟ᱾ ᱩᱛᱛᱚᱨ ᱯᱨᱚᱫᱮᱥ ᱯᱚᱱᱚᱛ ᱨᱮ ᱵᱤᱫᱷᱟᱱ ᱥᱚᱵᱷᱟ ᱨᱮᱭᱟᱜ ᱫᱚᱥᱟᱨ ᱯᱷᱮᱡᱽ ᱵᱟᱪᱷᱱᱟᱣ ᱨᱮ ᱵᱚᱫᱟᱭᱩ ᱡᱮᱞᱟ ᱨᱮᱭᱟᱜ ᱪᱷᱚᱭ ᱜᱚᱴᱟᱝ ᱥᱤᱴ ᱨᱮ ᱢᱩᱥᱞᱤᱢ ᱢᱚᱛᱫᱟᱛᱟ ᱠᱚᱣᱟᱜ ᱞᱮᱠᱷᱟ 40 ᱠᱷᱚᱱ 45%᱾ ᱳᱢᱨᱟᱦᱟ ᱡᱮᱞᱟ ᱨᱮᱭᱟᱜ ᱯᱚᱱᱭᱟ ᱥᱤᱴ ᱨᱮ ᱢᱩᱥᱞᱤᱢ ᱢᱚᱛᱫᱟᱛᱟ ᱠᱚᱣᱟᱜ ᱞᱮᱠᱷᱟ 50%᱾ ᱵᱮᱨᱮᱞᱤ ᱡᱮᱞᱟ ᱨᱮᱭᱟᱜ ᱟᱴ ᱜᱚᱴᱟᱝ ᱥᱤᱴ ᱨᱮ ᱢᱩᱥᱞᱤᱢ ᱢᱚᱛᱫᱟᱛᱟ ᱠᱚᱣᱟᱜ ᱞᱮᱠᱷᱟ 40%᱾ ᱥᱟᱢᱵᱟᱞ ᱡᱮᱞᱟ ᱨᱮᱭᱟᱜ ᱯᱚᱱᱭᱟ ᱥᱤᱴ ᱨᱮ ᱢᱩᱥᱞᱤᱢ ᱢᱚᱛᱫᱟᱛᱟ ᱠᱚᱣᱟᱜ ᱞᱮᱠᱷᱟ 60%᱾ ᱨᱟᱢᱯᱩᱨ ᱡᱮᱞᱟ ᱨᱮᱭᱟᱜ ᱢᱚᱬᱮ ᱜᱚᱴᱟᱝ ᱥᱤᱴ ᱨᱮ ᱢᱩᱥᱞᱤᱢ ᱢᱚᱛᱫᱟᱛᱟ ᱠᱚᱣᱟᱜ ᱞᱮᱠᱷᱟ 50%᱾ ᱵᱤᱡᱽᱱᱳᱨ ᱡᱮᱞᱟ ᱨᱮᱭᱟᱜ ᱟᱴ ᱜᱚᱴᱟᱝ ᱥᱤᱴ ᱨᱮ ᱢᱩᱥᱞᱤᱢ ᱢᱚᱛᱫᱟᱛᱟ ᱠᱚᱣᱟᱜ ᱞᱮᱠᱷᱟ 40 ᱠᱷᱚᱱ 50%᱾ ᱧᱤᱫᱟᱹ ᱟᱸᱜᱟ ᱞᱮᱱᱠᱷᱟᱱ ᱜᱮ ᱜᱳᱣᱟ ᱟᱨ ᱩᱛᱛᱚᱨᱟᱠᱷᱚᱸᱰ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ ᱮᱛᱚᱦᱚᱵᱚᱜᱼᱟ᱾ ᱚᱱᱟ ᱥᱩᱢᱩᱝ ᱫᱚ ᱵᱟᱝ, ᱩᱛᱛᱚᱨ ᱯᱨᱚᱫᱮᱥ ᱯᱚᱱᱚᱛ ᱨᱮᱦᱚᱸ ᱫᱚᱥᱟᱨ ᱯᱷᱮᱡᱽ ᱨᱮᱭᱟᱜ ᱤᱞᱮᱠᱥᱚᱱ 55 ᱜᱚᱴᱟᱝ ᱥᱤᱴ ᱨᱮ ᱜᱟᱯᱟ ᱜᱮ ᱦᱩᱭᱩᱜᱼᱟ᱾ ᱛᱚᱵᱮ ᱩᱛᱛᱚᱨ ᱯᱨᱚᱫᱮᱥ ᱨᱮᱭᱟᱜ ᱡᱟᱦᱟᱸ 55 ᱜᱚᱴᱟᱝ ᱥᱤᱴ ᱨᱮ ᱵᱤᱫᱷᱟᱱ ᱥᱚᱵᱷᱟ ᱵᱟᱪᱷᱱᱟᱣ ᱦᱩᱭᱩᱜᱼᱟ, ᱚᱱᱟ 55 ᱜᱚᱴᱟᱝ ᱥᱤᱴ ᱨᱮ ᱢᱩᱥᱞᱤᱢ ᱢᱚᱛᱫᱟᱛᱟ ᱠᱚᱣᱟᱜ ᱞᱮᱠᱷᱟ ᱟᱹᱰᱤ ᱵᱟᱹᱲᱛᱤ ᱜᱮᱭᱟ᱾ ᱟᱹᱰᱤᱜᱟᱱ ᱥᱤᱴ ᱨᱮ ᱢᱩᱥᱞᱤᱢ ᱵᱷᱳᱴᱟᱨ ᱠᱚᱣᱟᱜ ᱯᱨᱚᱵᱷᱟᱵᱽ ᱦᱚᱛᱮᱡ ᱛᱮᱜᱮ ᱚᱠᱚᱭ ᱨᱟᱡᱽᱟᱹᱨᱤ ᱯᱟᱨᱴᱤ ᱡᱤᱛᱠᱟᱹᱨᱚᱜᱼᱟ, ᱩᱱᱠᱩ ᱢᱤᱫ ᱢᱟᱨᱟᱝ ᱯᱷᱮᱠᱴᱟᱨ ᱞᱮᱠᱟᱛᱮ ᱢᱮᱱᱟᱜ ᱠᱚᱣᱟ᱾ ᱴᱷᱤᱠ ᱚᱱᱠᱟ ᱜᱮ ᱜᱳᱣᱟ ᱯᱚᱱᱚᱛ ᱨᱮᱭᱟᱜ ᱵᱤᱫᱷᱟᱱ ᱥᱚᱵᱷᱟ ᱵᱟᱪᱷᱱᱟᱣ 2017 ᱥᱟᱹᱦᱤᱛ ᱨᱮᱭᱟᱜ ᱧᱮᱞ ᱞᱮᱠᱷᱟᱱ, ᱠᱚᱝᱜᱨᱮᱥ ᱨᱟᱡᱽᱟᱹᱨᱤ ᱯᱟᱨᱴᱤ ᱡᱚᱛᱚ ᱠᱷᱚᱱ ᱵᱟᱹᱲᱛᱤ ᱥᱤᱴ ᱨᱮ ᱡᱤᱛᱠᱟᱹᱨ ᱞᱮᱱᱟ, ᱢᱮᱱᱠᱷᱟᱱ ᱮᱱᱛᱮ ᱨᱮᱦᱚᱸ ᱥᱚᱨᱠᱟᱨ ᱫᱚ ᱵᱤᱡᱮᱯᱤ ᱨᱟᱡᱽᱟᱹᱨᱤ ᱯᱟᱨᱴᱤ ᱛᱮᱭᱟᱨ ᱞᱮᱜᱼᱟ᱾ ᱪᱮᱫᱟᱜ ᱥᱮ ᱵᱤᱡᱮᱯᱤ ᱨᱟᱡᱽᱟᱹᱨᱤ ᱯᱟᱨᱴᱤ ᱜᱳᱣᱟ ᱯᱚᱱᱚᱛ ᱨᱮᱱ ᱟᱧᱪᱚᱞᱤᱠ ᱫᱚᱞ ᱠᱚ ᱟᱛᱮ ᱜᱟᱴᱵᱟᱱᱫᱷᱚᱱ ᱦᱚᱛᱮᱡ ᱛᱮ ᱥᱚᱨᱠᱟᱨᱮ ᱛᱮᱭᱟᱨ ᱠᱮᱜᱼᱟ᱾ ᱟᱨ ᱯᱮᱭᱟ ᱯᱚᱱᱚᱛ ᱨᱮ ᱡᱟᱦᱟᱸ ᱵᱤᱫᱷᱟᱱ ᱥᱚᱵᱷᱟ ᱵᱟᱪᱷᱱᱟᱣ ᱢᱮᱱᱟᱜᱼᱟ, ᱡᱟᱦᱟᱸ ᱫᱚ ᱤᱭᱩᱯᱤ ᱨᱮᱦᱚᱸ ᱵᱤᱡᱮᱯᱤ ᱨᱟᱡᱽᱟᱹᱨᱤᱭᱟᱜ ᱜᱮ ᱥᱚᱨᱠᱟᱨ, ᱩᱛᱛᱚᱨᱟᱠᱷᱚᱸᱰ ᱨᱮᱦᱚᱸ ᱵᱤᱡᱮᱯᱤᱭᱟᱜ ᱜᱮ ᱥᱚᱨᱠᱟᱨ, ᱜᱳᱣᱟ ᱯᱚᱱᱚᱛ ᱨᱮᱦᱚᱸ ᱵᱤᱡᱮᱯᱤᱭᱟᱜ ᱜᱮ ᱥᱚᱨᱠᱟᱨ ᱢᱮᱱᱟᱜᱼᱟ᱾ ᱛᱚᱵᱮ ᱱᱮᱥ 2022 ᱨᱮᱭᱟᱜ ᱵᱤᱫᱷᱟᱱ ᱥᱚᱵᱷᱟ ᱵᱟᱪᱷᱱᱟᱣ ᱛᱟᱞᱟᱛᱮ ᱚᱠᱚᱭᱟᱜ ᱥᱚᱨᱠᱟᱨ ᱛᱮᱭᱟᱨᱚᱜᱼᱟ, ᱱᱚᱣᱟ ᱫᱚ ᱵᱤᱫᱷᱟᱱ ᱥᱚᱵᱷᱟ ᱵᱟᱪᱷᱱᱟᱣ ᱨᱮᱭᱟᱜ ᱚᱨᱡᱚ ᱡᱟᱦᱟᱸ ᱚᱠᱛᱮ ᱩᱪᱷᱟᱹᱱᱚᱜᱼᱟ, ᱢᱮᱱᱫᱚ ᱥᱟᱱᱟᱢ ᱠᱚᱜᱮ 10 ᱢᱟᱨᱪ ᱦᱟᱹᱵᱤᱡ ᱛᱮ ᱛᱟᱺᱜᱤ ᱨᱮ ᱛᱟᱦᱮᱱ ᱦᱩᱭᱩᱜᱼᱟ᱾ ᱡᱟᱦᱟᱸ ᱠᱚ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱢᱮᱱᱟᱜᱼᱟ, ᱚᱱᱟ ᱠᱚ ᱯᱚᱱᱚᱛ ᱨᱮ ᱥᱟᱱᱟᱢ ᱨᱟᱡᱽᱟᱹᱨᱤ ᱯᱟᱨᱴᱤ ᱡᱤᱛᱠᱟᱹᱨᱚᱜ ᱞᱟᱹᱜᱤᱫ ᱛᱮ ᱟᱹᱰᱤ ᱡᱳᱨ ᱯᱨᱚᱪᱟᱨ ᱠᱟᱹᱢᱤ ᱦᱚᱨᱟ ᱠᱚ ᱞᱟᱦᱟ ᱟᱠᱟᱫᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾